ᱥᱟᱵᱥᱴᱤᱴᱤᱭᱩᱴ ᱠᱮ ᱛᱚᱨ ᱯᱟᱨ ᱴᱩᱰᱩ, ᱡᱟᱹᱨᱥᱤ ᱱᱚᱢᱵᱚᱨ 2 ᱨᱮᱵᱚᱱ ᱧᱮᱞᱮ ᱠᱟᱱᱟ ᱵᱩᱫᱷᱨᱟᱢ ᱢᱟᱨᱰᱤ, ᱡᱟᱹᱨᱥᱤ ᱱᱚᱢᱵᱚᱨ 7 में बुढ़ान मुर्मू, ᱡᱟᱹᱨᱥᱤ ᱱᱚᱢᱵᱚᱨ 10 में नजर आएंगे रघुनाथ माझी, ᱡᱟᱹᱨᱥᱤ ᱱᱚᱢᱵᱚᱨ 8 पर कुमार मुर्मू, ᱡᱟᱹᱨᱥᱤ ᱱᱚᱢᱵᱚᱨ 4 में लक्ष्मण मुर्मू नजर आएंगे, ᱡᱟᱹᱨᱥᱤ ᱱᱚᱢᱵᱚᱨ 7 लक्ष्मण मुर्मू, ᱡᱟᱹᱨᱥᱤ ᱱᱚᱢᱵᱚᱨ 11 पर करण। ᱱᱚᱜᱼᱚ ᱱᱚᱝᱠᱟ ᱱᱟᱦᱟᱜ ᱛᱟᱵᱚᱱ ᱠᱚ ᱥᱟᱡᱟᱣ ᱟᱠᱟᱫ ᱛᱟᱵᱚᱱ, ᱦᱮᱸ ᱪᱮ᱾ ᱟᱨ ᱰᱨᱟᱢᱟ ᱫᱚ ᱱᱟᱦᱟᱜ ᱜᱟᱯᱟ ᱢᱮᱱᱟᱜᱼᱟ᱾ ᱰᱨᱟᱢᱟ ᱧᱩᱛᱩᱢ ᱢᱟ ᱵᱟᱹᱧ ᱵᱟᱲᱟᱭᱟ, ᱞᱮᱠᱤᱱ ᱯᱨᱟᱭᱤᱡᱽ ᱯᱩᱨᱟᱹ ᱦᱮᱵᱤ ᱠᱚ ᱫᱚᱦᱚ ᱟᱠᱟᱫᱼᱟ᱾ ᱚᱱᱟ ᱡᱟᱦᱟᱸ ᱯᱮ ᱧᱮᱞᱮᱜᱼᱟ ᱪᱮ, ᱨᱮᱥᱤᱝ ᱥᱟᱭᱠᱮᱞ ᱞᱮᱠᱟᱱᱟᱜ ᱠᱚ ᱟᱹᱰᱤ ᱦᱮᱵᱤ ᱠᱚ ᱫᱚᱦᱚ ᱟᱠᱟᱫᱼᱟ ᱯᱨᱟᱭᱤᱡᱽ, ᱢᱟᱱᱮ ᱯᱷᱮᱱ ᱠᱚᱜᱮ ᱡᱟᱹᱥᱛᱤ᱾ ᱟᱨ ᱚᱱᱟ ᱛᱮᱦᱮᱧᱟᱜ ᱠᱟᱱᱟ ᱚᱱᱟ ᱢᱟ, ᱟᱨ ᱜᱟᱯᱟ ᱪᱮᱫ ᱠᱚᱠᱚ ᱤᱭᱟᱹ ᱠᱟᱜᱼᱟ, ᱟᱨ ᱦᱚᱲ ᱠᱚ ᱱᱟᱦᱟᱜ ᱠᱚ ᱦᱮᱡ ᱤᱫᱤᱜᱼᱟ᱾ ᱛᱟᱵᱚᱱ ᱵᱚᱞ ᱮᱱᱮᱡ ᱠᱚ ᱪᱟᱹᱞᱩ ᱟᱠᱟᱱᱟ, ᱦᱮᱸ ᱪᱮ, ᱟᱨ ᱦᱚᱲ ᱠᱚ ᱱᱟᱦᱟᱜ ᱠᱚ ᱦᱮᱡ ᱤᱫᱤᱜᱼᱟ᱾ ᱵᱚᱞ ᱮᱱᱮᱡ ᱥᱟᱶᱛᱮ ᱥᱯᱳᱨᱴ ᱢᱮᱱᱟᱜᱼᱟ ᱱᱟᱦᱟᱜ ᱵᱟᱨᱥᱤᱧ ᱫᱤᱱ᱾ ᱟᱨ ᱪᱮᱫ ᱠᱚ ᱦᱩᱭᱩᱜ ᱠᱟᱱᱟ ᱚᱱᱟ ᱜᱮ ᱱᱟᱦᱟᱜ ᱵᱚᱱ ᱧᱮᱞ ᱥᱟᱶ ᱜᱮᱭᱟ᱾ ᱟᱨ ᱛᱟᱲᱟᱢ ᱠᱚᱛᱮ ᱞᱮ ᱦᱮᱡ ᱟᱠᱟᱱᱟ, ᱠᱚᱲᱟ ᱠᱚ ᱵᱚᱞ ᱠᱚᱠᱚ ᱮᱱᱮᱡ ᱠᱟᱱᱟ, ᱥᱟᱡᱟᱣ ᱪᱮᱦᱨᱟ ᱠᱚ ᱥᱟᱡᱟᱣ ᱟᱠᱟᱱᱟ ᱱᱟᱦᱟᱜ᱾ ᱵᱚᱞ ᱮᱱᱮᱡ ᱠᱚ ᱪᱟᱹᱞᱩ ᱟᱠᱟᱱᱟ, ᱦᱚᱲ ᱠᱚ ᱱᱟᱦᱟᱜ ᱠᱚ ᱵᱷᱤᱲ ᱤᱫᱤᱜᱼᱟ ᱵᱟᱹᱭ ᱵᱟᱹᱭ ᱛᱮ, ᱵᱩᱡᱷᱟᱹᱣ ᱪᱮ᱾ ᱱᱚᱣᱟ ᱫᱩᱞᱟᱹᱲ ᱥᱟᱹᱜᱟᱹᱭ ᱛᱮᱢ ᱪᱷᱟᱸᱫᱟᱣ ᱞᱤᱫᱤᱧ, ᱟᱫᱷᱟ ᱫᱤᱱ ᱨᱮᱢ ᱵᱟᱹᱜᱤᱭᱟᱹᱫᱤᱧ᱾ VIP ᱫᱚ ᱱᱟᱦᱟᱜ 130 ᱴᱟᱠᱟ, ᱥᱯᱮᱥᱟᱞ ᱫᱚ 100 ᱴᱟᱠᱟ ᱟᱨ ᱫᱷᱟᱹᱨᱛᱤ ᱟᱭᱳ ᱠᱚᱞᱮ ᱨᱮᱫᱚ 80 ᱴᱟᱠᱟ᱾ ᱟᱨ ᱱᱚᱜᱼᱚᱭ ᱱᱚᱰᱮ ᱱᱟᱦᱟᱜ ᱦᱩᱭᱩᱜᱼᱟ ᱛᱟᱵᱚᱱ ᱰᱨᱟᱢᱟ ᱫᱚ, ᱱᱚᱜᱼᱚᱭ ᱱᱚᱣᱟ ᱥᱩᱨ ᱨᱮ, ᱵᱩᱡᱷᱟᱹᱣ ᱪᱮ᱾ ᱜᱟᱯᱟ 5 ᱛᱟᱹᱨᱤᱠᱷ ᱦᱩᱭᱮᱱᱟ ᱱᱟᱦᱟᱜ, ᱟᱨ ᱚᱠᱚᱭ ᱱᱟᱦᱟᱜ ᱠᱚ ᱫᱟᱲᱮᱜ ᱠᱟᱱᱟ᱾ ᱟᱨ ᱱᱤᱛᱚᱜ ᱫᱚ ᱱᱟᱦᱟᱜ ᱫᱟᱹᱲ ᱫᱚᱱ ᱠᱚ ᱚᱱᱛᱮ ᱱᱟᱦᱟᱜ ᱵᱚᱱ ᱪᱟᱞᱟᱜ ᱠᱟᱱᱟ, ᱧᱮᱞ ᱧᱚᱜ ᱠᱚᱣᱟ ᱵᱚᱱ ᱪᱮᱫ ᱞᱮᱠᱟ ᱠᱚ ᱫᱟᱹᱲ ᱫᱚᱱᱮᱜᱼᱟ ᱱᱟᱦᱟᱜ ᱦᱚᱲ ᱠᱚ᱾ ᱱᱤᱛᱚᱜ ᱡᱟᱦᱟᱸ ᱱᱚᱣᱟ ᱵᱚᱱ ᱧᱮᱞᱮᱜᱼᱟ, ᱱᱚᱣᱟ ᱫᱚ ᱠᱚᱲᱟ ᱜᱤᱫᱽᱨᱟᱹ ᱠᱚᱣᱟᱜ, ᱢᱟᱱᱮ 12 ᱠᱷᱚᱱ ᱮᱢᱟᱱ ᱠᱚ 400 ᱢᱤᱴᱟᱨ ᱫᱟᱹᱲ᱾ ᱛᱚ, ᱢᱤᱨᱡᱟᱹ᱾ ᱚᱱᱟ 2500 ᱨᱮᱵᱤᱱ ᱫᱟᱲᱮᱭᱟᱜ ᱠᱷᱟᱱ ᱚᱱᱟ ᱥᱟᱭᱠᱮᱞ ᱟᱹᱵᱤᱱᱟᱜ᱾ ᱜᱟᱯᱟ ᱡᱚᱠᱷᱟᱡ ᱠᱚ ᱫᱚᱦᱚ ᱠᱟᱜᱼᱟ᱾ ᱨᱮᱰᱤ? ᱛᱟᱭᱚᱢ ᱞᱟᱲᱟᱭ ᱨᱮ᱾ ᱟᱹᱰᱤ ᱜᱩᱨᱞᱟᱹ ᱜᱩᱨᱞᱤ, ᱟᱹᱰᱤ ᱜᱩᱨᱞᱟᱹ ᱜᱩᱨᱞᱤ, ᱜᱟᱹᱰᱤ ᱯᱟᱞᱴᱤ ᱨᱮᱦᱚᱸ ᱜᱟᱹᱰᱤ ᱥᱴᱟᱨᱴ ᱠᱟᱱᱟ᱾ ᱯᱩᱨᱟᱹ ᱫᱟᱹᱲ ᱢᱮ, ᱵᱷᱚᱲᱡᱟ ᱢᱟ, ᱪᱮᱠᱟ ᱵᱤᱱ ᱛᱟᱭᱚᱢᱮᱱᱟ ᱮᱸᱜᱟ ᱵᱤᱱ? ᱧᱮᱞ ᱧᱮᱞ ᱛᱮᱜᱮ ᱮᱛᱚᱦᱚᱵ ᱨᱟᱣᱩᱱᱰ ᱠᱚᱢᱯᱞᱤᱴ᱾ ᱱᱩᱭ ᱫᱚ ᱟᱹᱰᱤ ᱢᱟᱨᱮ ᱜᱤᱫᱽᱨᱟᱹ ᱠᱟᱱᱟᱭ, ᱱᱩᱭ ᱫᱚ ᱜᱚᱴᱟᱭ ᱫᱟᱹᱲᱤᱭᱟ᱾ ᱟᱨ ᱱᱚᱣᱟ ᱢᱮᱥᱟ ᱵᱟᱨ ᱨᱟᱣᱩᱱᱰ ᱠᱚᱢᱯᱞᱤᱴ ᱟᱨ ᱵᱟᱨ ᱫᱷᱟᱣ᱾ ᱟᱥᱱᱟ ᱠᱮᱯᱴᱮᱱ, ᱟᱥᱱᱟ ᱠᱮᱯᱴᱮᱱ᱾ ᱧᱮᱞ ᱧᱮᱞ ᱛᱮᱜᱮ ᱱᱚᱣᱟ ᱢᱮᱥᱟ ᱛᱤᱱ ᱨᱟᱣᱩᱱᱰ ᱠᱚᱢᱯᱞᱤᱴ, ᱱᱚᱣᱟ ᱫᱚ ᱞᱟᱥᱴ ᱨᱟᱣᱩᱱᱰ, ᱞᱟᱥᱴ ᱨᱟᱣᱩᱱᱰ᱾ ᱠᱚᱢᱤᱴᱤ ᱠᱚᱲᱟ ᱧᱮᱞ ᱠᱚᱯᱮ᱾ Last round. ᱱᱩᱭ ᱱᱟᱭ ᱯᱷᱟᱥ ᱟᱠᱟᱱᱟ, ᱱᱩᱭ ᱠᱚᱲᱟ, ᱱᱩᱭ ᱦᱮᱸᱫᱮ ᱯᱮᱱᱴ ᱫᱚᱛᱚ᱾ ᱟᱨ ᱱᱩᱭ ᱥᱮᱠᱮᱱᱰ, ᱟᱨᱟᱜ ᱫᱚᱛᱚ, ᱵᱟᱝ, ᱟᱨᱟᱜ ᱯᱮᱱᱴ ᱠᱚᱲᱟ᱾ ᱜᱚᱰᱟ ᱛᱮᱯᱮ ᱟᱬᱜᱚ ᱦᱤᱡᱩᱜᱼᱟ᱾ ᱪᱟᱞᱟᱣᱮᱱᱟ ᱠᱚ ᱱᱟᱦᱟᱜ ᱠᱩᱲᱤ ᱜᱤᱫᱽᱨᱟᱹ ᱠᱚᱣᱟᱜ 200 ᱢᱤᱴᱟᱨ ᱫᱟᱹᱲ᱾ ᱵᱷᱩᱜᱳᱞ ᱢᱮᱰᱤᱠᱮᱞ ᱪᱟᱢᱵᱟᱨ ᱥᱮᱫ ᱦᱮᱡ ᱧᱚᱜᱚᱜᱼᱟ᱾ ᱧᱮᱞ ᱧᱮᱞ ᱛᱮᱜᱮ ᱟᱹᱰᱤ ᱱᱟᱯᱟᱭ ᱠᱩᱲᱤ ᱜᱤᱫᱽᱨᱟᱹ ᱠᱚ ᱟᱠᱚᱣᱟᱜ ᱱᱚᱣᱟ ᱡᱟᱞᱣᱟ ᱫᱮᱠᱷᱟᱣ ᱵᱟᱠᱷᱨᱟ ᱜᱚᱰᱟ ᱛᱟᱞᱟ ᱛᱮᱠᱚ ᱟᱬᱜᱚ ᱥᱮᱴᱮᱨ ᱟᱠᱟᱱᱟ᱾ ᱠᱩᱲᱤ ᱜᱤᱫᱽᱨᱟᱹ ᱠᱚᱣᱟᱜ 200 ᱢᱤᱴᱟᱨ ᱫᱟᱹᱲ ᱦᱮᱯᱨᱟᱣ᱾ ᱡᱟᱦᱟᱸᱭ ᱠᱩᱲᱤ ᱜᱤᱫᱽᱨᱟᱹ ᱠᱚ ᱱᱚᱰᱮ ᱵᱷᱟᱜᱽ ᱦᱟᱛᱟᱣ ᱥᱟᱱᱟᱭᱮᱫ ᱵᱚᱱᱟ, ᱩᱥᱟᱹᱨᱟ ᱥᱟᱺᱦᱤᱡ ᱜᱚᱰᱟ ᱛᱮᱯᱮ ᱟᱬᱜᱚ ᱦᱤᱡᱩᱜᱼᱟ᱾ ᱯᱨᱟᱭᱤᱡᱽ ᱞᱮᱠᱟᱛᱮ ᱱᱚᱰᱮ ᱟᱹᱞᱤᱧ ᱢᱮᱱᱟᱞᱤᱧ, ᱥᱴᱟᱱᱰ ᱯᱷᱮᱱ ᱞᱮᱠᱟᱛᱮ ᱫᱚᱦᱚ ᱦᱩᱭ ᱟᱠᱟᱱᱟ᱾ ᱡᱟᱦᱟᱸᱭ ᱠᱚ ᱡᱩᱫᱤ ᱱᱚᱣᱟ ᱯᱨᱟᱭᱤᱡᱽ ᱨᱮ ᱦᱚᱠᱫᱟᱨ ᱦᱟᱛᱟᱣ ᱥᱟᱱᱟᱭᱮᱫ ᱵᱚᱱᱟ, ᱛᱚ ᱜᱚᱰᱟ ᱛᱟᱞᱟ ᱛᱮᱯᱮ ᱟᱬᱜᱚ ᱦᱤᱡᱩᱜᱼᱟ᱾ ᱥᱟᱵ ᱠᱚᱢᱟ᱾ ᱱᱚᱣᱟ ᱫᱟᱹᱲ ᱫᱚ ᱱᱟᱦᱟᱜ ᱵᱟᱨ ᱫᱷᱟᱣ ᱫᱟᱹᱲ ᱦᱩᱭᱩᱜᱼᱟ, ᱵᱟᱨ ᱨᱟᱣᱩᱱᱰ᱾ ᱦᱚᱸ, ᱠᱩᱲᱤ ᱜᱤᱫᱽᱨᱟᱹ ᱠᱚᱣᱟᱜ 200 ᱢᱤᱴᱟᱨ ᱫᱟᱹᱲ᱾ ᱟᱨ ᱚᱠᱚᱭ ᱡᱩᱫᱤ ᱚᱱᱠᱟ ᱜᱚᱰᱟ ᱛᱮᱯᱮ ᱟᱬᱜᱚ ᱦᱤᱡᱩᱜᱼᱟ᱾ ᱪᱚᱞᱚ! ᱟᱨᱮ ᱵᱟᱯ ᱨᱮ! ᱪᱚᱞᱚ, ᱪᱚᱞᱚ, ᱫᱟᱹᱲ ᱢᱮ᱾ ᱨᱚᱵᱤᱱᱟ, ᱫᱟᱹᱲ ᱢᱮ, ᱫᱟᱹᱲ ᱢᱮ, ᱥᱚᱠᱛᱚ᱾ ᱮ, ᱫᱟᱜ ᱠᱚ ᱭᱟ ᱡᱩᱜᱟᱹᱲ ᱦᱟᱛᱟᱲ ᱯᱮ, ᱮᱸᱜᱟ ᱯᱮ᱾ ᱦᱚᱸ, ᱧᱮᱞ ᱧᱮᱞ ᱛᱮᱜᱮ ᱵᱟᱨ ᱨᱟᱣᱩᱱᱰ ᱠᱚᱢᱯᱞᱤᱴ ᱮᱱᱟ᱾ ᱧᱮᱞᱮ ᱢᱮ, ᱦᱟᱹᱱᱤ ᱱᱟᱦᱟᱜ ᱪᱮᱫ ᱞᱮᱠᱟ ᱫᱚᱱ ᱤᱱᱟᱹ ᱫᱷᱟᱨᱟ ᱜᱮ ᱡᱩᱢᱩᱜ ᱠᱟᱱᱟᱭ, ᱪᱤᱠᱟᱹ ᱵᱟᱭ ᱯᱚᱥᱟᱜᱚᱜᱼᱟ᱾ ᱨᱮᱰᱤ? ᱱᱚᱣᱟ ᱫᱚ ᱱᱟᱦᱟᱜ ᱢᱤᱫ ᱨᱟᱣᱩᱱᱰ ᱦᱩᱭᱩᱜᱼᱟ, ᱦᱳᱭ ᱱᱟ? ᱳᱠᱮ, ᱨᱮᱰᱤ? ᱦᱚᱸ, ᱡᱟ ᱦᱳ, ᱱᱚᱣᱟ ᱵᱟᱵᱮᱨ ᱛᱮ ᱫᱟᱹᱲ ᱦᱮᱯᱨᱟᱣ ᱨᱮ ᱱᱚᱰᱮ ᱵᱚᱱ ᱧᱮᱞᱮᱜᱼᱟ, ᱱᱚᱝᱠᱟ ᱱᱚᱨᱢᱟᱞ ᱛᱮᱢᱟ ᱵᱚ ᱫᱟᱹᱲ ᱵᱚ ᱧᱮᱞ ᱠᱮᱫ ᱜᱮᱭᱟ, ᱞᱮᱠᱤᱱ ᱵᱟᱵᱮᱨ ᱟᱛᱮ ᱦᱚᱸᱠᱚ ᱫᱟᱹᱲᱟ ᱢᱮᱱᱛᱮ ᱛᱮᱦᱮᱧ ᱟᱵᱚ ᱵᱚ ᱱᱚᱰᱮ ᱵᱚ ᱧᱮᱞᱟ᱾ ᱡᱟ ᱦᱳ, ᱛᱮᱦᱮᱧ ᱱᱚᱰᱮ ᱠᱤᱱ ᱢᱟᱲᱟᱝ ᱟᱠᱟᱱᱟ, ᱟᱹᱰᱤ ᱱᱟᱯᱟᱭ᱾ ᱦᱮᱸ, ᱩᱱᱤ ᱪᱷᱩᱣᱟᱭ ᱪᱤᱠᱟᱹᱭᱮᱱᱟᱭᱟ? ᱪᱚᱞᱚ, ᱪᱚᱞᱚ, ᱫᱟᱹᱲ ᱢᱮ᱾ ᱨᱚᱵᱤᱱᱟ, ᱫᱟᱹᱲ ᱢᱮ, ᱫᱟᱹᱲ ᱢᱮ, ᱥᱚᱠᱛᱚ᱾ ᱮ, ᱫᱟᱜ ᱠᱚ ᱭᱟ ᱡᱩᱜᱟᱹᱲ ᱦᱟᱛᱟᱲ ᱯᱮ, ᱮᱸᱜᱟ ᱯᱮ᱾ ᱦᱚᱸ, ᱧᱮᱞ ᱧᱮᱞ ᱛᱮᱜᱮ ᱵᱟᱨ ᱨᱟᱣᱩᱱᱰ ᱠᱚᱢᱯᱞᱤᱴ ᱮᱱᱟ᱾ ᱱᱤᱛᱚᱜ ᱡᱟᱦᱟᱸ ᱱᱚᱣᱟ ᱵᱚᱱ ᱧᱮᱞᱮᱜᱼᱟ, ᱱᱚᱣᱟ ᱫᱚ ᱠᱚᱲᱟ ᱜᱤᱫᱽᱨᱟᱹ ᱠᱚᱣᱟᱜ, ᱢᱟᱱᱮ 12 ᱥᱟᱞ ᱢᱟᱲᱟᱝ ᱫᱚ 400 ᱢᱤᱴᱟᱨ ᱫᱟᱹᱲ᱾ ᱛᱚ, ᱢᱤᱨᱡᱟᱹ᱾ ᱚᱱᱟ 2500 ᱨᱮᱵᱤᱱ ᱫᱟᱲᱮᱭᱟᱜ ᱠᱷᱟᱱ ᱚᱱᱟ ᱥᱟᱭᱠᱮᱞ ᱟᱹᱵᱤᱱᱟᱜ᱾ ᱜᱟᱯᱟ ᱡᱚᱠᱷᱟᱡ ᱠᱚ ᱫᱚᱦᱚ ᱠᱟᱜᱼᱟ᱾ ᱨᱮᱰᱤ? ᱛᱟᱭᱚᱢ ᱞᱟᱲᱟᱭ ᱨᱮ᱾ ᱟᱹᱰᱤ ᱜᱩᱨᱞᱟᱹ ᱜᱩᱨᱞᱤ, ᱟᱹᱰᱤ ᱜᱩᱨᱞᱟᱹ ᱜᱩᱨᱞᱤ, ᱜᱟᱹᱰᱤ ᱯᱟᱞᱴᱤ ᱨᱮᱦᱚᱸ ᱜᱟᱹᱰᱤ ᱥᱴᱟᱨᱴ ᱠᱟᱱᱟ᱾ ᱦᱮᱞᱳ᱾ ᱯᱩᱨᱟᱹ ᱫᱟᱹᱲ ᱢᱮ, ᱵᱷᱚᱲᱡᱟ ᱢᱟ, ᱪᱮᱠᱟ ᱵᱤᱱ ᱛᱟᱭᱚᱢᱮᱱᱟ ᱮᱸᱜᱟ ᱵᱤᱱ? ᱧᱮᱞ ᱧᱮᱞ ᱛᱮᱜᱮ ᱮᱛᱚᱦᱚᱵ ᱨᱟᱣᱩᱱᱰ ᱠᱚᱢᱯᱞᱤᱴ᱾ ᱱᱩᱭ ᱫᱚ ᱟᱹᱰᱤ ᱢᱟᱨᱮ ᱜᱤᱫᱽᱨᱟᱹ ᱠᱟᱱᱟᱭ, ᱱᱩᱭ ᱫᱚ ᱜᱚᱴᱟᱭ ᱫᱟᱹᱲᱤᱭᱟ᱾ ᱟᱨ ᱱᱚᱣᱟ ᱢᱮᱥᱟ ᱵᱟᱨ ᱨᱟᱣᱩᱱᱰ ᱠᱚᱢᱯᱞᱤᱴ ᱟᱨ ᱵᱟᱨ ᱫᱷᱟᱣ᱾ ᱟᱥᱱᱟ ᱠᱮᱯᱴᱮᱱ᱾ ᱟᱥᱱᱟ ᱠᱮᱯᱴᱮᱱ᱾ ᱧᱮᱞ ᱧᱮᱞ ᱛᱮᱜᱮ ᱱᱚᱣᱟ ᱢᱮᱥᱟ ᱛᱤᱱ ᱨᱟᱣᱩᱱᱰ ᱠᱚᱢᱯᱞᱤᱴ, ᱱᱚᱣᱟ ᱫᱚ ᱞᱟᱥᱴ ᱨᱟᱣᱩᱱᱰ᱾ ᱞᱟᱥᱴ ᱨᱟᱣᱩᱱᱰ᱾ ᱠᱚᱢᱤᱴᱤ ᱠᱚᱲᱟ ᱧᱮᱞ ᱠᱚᱯᱮ᱾ Last round. ᱱᱩᱭ ᱱᱟᱭ ᱯᱷᱟᱥ ᱟᱠᱟᱱᱟ, ᱱᱩᱭ ᱠᱚᱲᱟ, ᱱᱩᱭ ᱦᱮᱸᱫᱮ ᱯᱮᱱᱴ ᱫᱚᱛᱚ᱾ ᱟᱨ ᱱᱩᱭ ᱥᱮᱠᱮᱱᱰ, ᱟᱨᱟᱜ ᱫᱚᱛᱚ, ᱵᱟᱝ, ᱟᱨᱟᱜ ᱯᱮᱱᱴ ᱠᱚᱲᱟ᱾ ᱢᱤᱫ ᱰᱚᱸᱰᱮᱠ ᱟᱨ 1 ᱢᱤᱱᱤᱴ᱾ ᱚᱝᱜᱚ ᱜᱚᱥᱟ ᱦᱩᱭᱩᱜ ᱠᱟᱱᱟ᱾ ᱫᱟᱹᱲ ᱫᱚᱱ ᱢᱟ ᱱᱚᱜᱼᱚᱭ ᱵᱚᱱ ᱧᱮᱞ ᱠᱮᱫ ᱜᱮᱭᱟ᱾ ᱛᱚ, ᱚᱞ ᱨᱮ ᱱᱚᱣᱟ ᱫᱚ ᱞᱟᱥᱴ ᱤᱵᱷᱮᱱᱴ ᱠᱟᱱᱟ, ᱞᱟᱥᱴ ᱤᱵᱷᱮᱱᱴ᱾ ᱟᱹᱠᱤᱞ ᱜᱮᱭᱟ, ᱚᱱᱠᱟ ᱞᱮᱠᱟ᱾ ᱦᱚᱸ, ᱜᱟᱯᱟ ᱫᱚ ᱵᱩᱰᱷᱤ ᱜᱟᱹᱲᱤ᱾ ᱦᱚᱸ, ᱵᱟᱲᱟᱭ ᱡᱚᱝ ᱠᱟᱛᱷᱟ, ᱱᱚᱣᱟ ᱨᱮᱫᱚ ᱯᱨᱟᱭᱤᱡᱽ ᱞᱮᱠᱟ ᱢᱮᱱᱟᱜᱼᱟ, ᱯᱨᱟᱭᱤᱡᱽ ᱞᱮᱠᱟᱛᱮ ᱢᱮᱱᱟᱜᱼᱟ ᱠᱩᱠᱟᱨ᱾ Cooker prize. ᱱᱚᱣᱟ ᱫᱚ ᱱᱟᱦᱟᱜ ᱞᱟᱥᱴ ᱜᱮᱢ ᱠᱟᱱᱟ ᱛᱟᱵᱚᱱ᱾ 2500 ᱨᱮ ᱫᱟᱹᱲ ᱦᱚᱪᱚ ᱢᱮ, ᱫᱟᱲᱮᱭᱟᱜ ᱟᱢ? ᱛᱮᱦᱮᱧ ᱫᱚ ᱯᱟᱨᱴᱤ ᱥᱚᱢᱚᱭ ᱥᱟᱭᱠᱮᱞ ᱫᱚ ᱟᱢᱟᱜ ᱜᱮ᱾ ᱜᱚᱴᱟ ᱧᱤᱫᱟᱹ ᱫᱟᱹᱲ ᱟᱹᱪᱩᱨᱚᱜ ᱢᱮ ᱯᱟᱪᱷᱮ᱾ ପ୍ରବେଶ କରନ୍ତୁ। ᱵᱟᱹᱭᱨᱤ ᱚᱠᱟᱭᱮᱱᱟ? ᱵᱟᱹᱭᱨᱤ ᱞᱮᱠᱟᱱ ᱠᱚ ᱤᱭᱟᱹ ᱠᱚ᱾ ᱛᱮᱦᱮᱧᱟᱜ ᱱᱚᱣᱟ ᱫᱚ ᱢᱩᱪᱟᱹᱫ, ᱛᱮᱦᱮᱧᱟᱜ ᱱᱚᱣᱟ ᱫᱚ ᱢᱩᱪᱟᱹᱫ ᱤᱵᱷᱮᱱᱴ᱾ ᱠᱚᱲᱟ ᱟᱨ ᱠᱩᱲᱤ ᱜᱤᱫᱽᱨᱟᱹ ᱠᱚᱣᱟᱜ᱾ ᱩᱱᱠᱩ ᱠᱚᱥᱟ᱾ ᱨᱮᱰᱤ? ᱱᱚᱣᱟ ᱫᱚ ᱱᱟᱦᱟᱜ ᱢᱤᱫ ᱨᱟᱣᱩᱱᱰ ᱦᱩᱭᱩᱜᱼᱟ, ᱦᱳᱭ ᱱᱟ? ᱳᱠᱮ, ᱨᱮᱰᱤ? ᱦᱚᱸ, ᱡᱟ ᱦᱚ, ᱱᱚᱣᱟ ᱵᱟᱵᱮᱨ ᱛᱮ ᱫᱟᱹᱲ ᱦᱮᱯᱨᱟᱣ ᱨᱮ ᱱᱚᱰᱮ ᱵᱚᱱ ᱧᱮᱞᱮᱜᱼᱟ, ᱱᱚᱝᱠᱟ ᱱᱚᱨᱢᱟᱞ ᱛᱮᱢᱟ ᱵᱚ ᱫᱟᱹᱲ ᱵᱚ ᱧᱮᱞ ᱠᱮᱫ ᱜᱮᱭᱟ, ᱞᱮᱠᱤᱱ ᱵᱟᱵᱮᱨ ᱟᱛᱮ ᱦᱚᱸᱠᱚ ᱫᱟᱹᱲᱟ ᱢᱮᱱᱛᱮ ᱛᱮᱦᱮᱧ ᱟᱵᱚ ᱵᱚ ᱱᱚᱰᱮ ᱵᱚ ᱧᱮᱞᱟ᱾ ᱡᱟ ᱦᱚ, ᱛᱮᱦᱮᱧ ᱱᱚᱰᱮ ᱠᱤᱱ ᱢᱟᱲᱟᱝ ᱟᱠᱟᱱᱟ᱾ ᱟᱹᱰᱤ ᱱᱟᱯᱟᱭ᱾ ᱦᱮᱸ, ᱩᱱᱤ ᱪᱷᱩᱣᱟᱭ ᱪᱤᱠᱟᱹᱭᱮᱱᱟᱭᱟ?